ᱪᱮᱫ ᱪᱤᱠᱟᱹᱭᱟ ᱱᱩᱭ ᱫᱚ? ᱦᱮᱸ? ᱩᱱᱤ ᱯᱩᱨᱟᱹ ᱚᱫᱟ ᱦᱩᱭᱱᱟᱭ ᱱᱟᱭ᱾ ᱟᱭᱳ ᱢᱟᱢᱟ, ᱞᱚᱦᱚᱫ ᱪᱟᱵᱟᱭᱮᱱᱟᱭ ᱯᱩᱨᱟᱹ᱾ ᱩᱱᱤ ᱠᱤ ᱯᱩᱨᱟᱹ ᱜᱩᱲᱫᱟᱹᱣ ᱩᱛᱟᱹᱨ ᱞᱮᱱᱟᱭ? ᱦᱮᱸ? ᱟᱱᱮ, ᱟᱱᱮ, ᱟᱱᱮ᱾ ᱚᱵᱚᱥᱛᱟ ᱧᱮᱞ ᱛᱟᱵᱚᱱ ᱯᱮ᱾ ᱩᱱᱤ ᱚᱞᱨᱮᱰᱤ ᱫᱟᱜ ᱨᱮ ᱧᱩᱨ ᱦᱩᱭ ᱠᱟᱱᱟ ᱚᱞᱨᱮᱰᱤ᱾ ᱟᱭᱳ᱾ ᱪᱤᱠᱟ ᱢᱚᱡᱟ ᱵᱩᱡᱷᱟᱹᱜᱼᱟ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱟᱨ ᱦᱳᱭ, ᱱᱚᱣᱟ ᱫᱚ ᱦᱚᱨ ᱠᱷᱚᱱ ᱜᱮ ᱵᱞᱚᱜ ᱮᱛᱚᱦᱚᱵᱤᱧ᱾ ᱟᱨ ᱮᱛᱚᱦᱚᱵᱤᱡ ᱫᱚ ᱵᱟᱝᱟ, ᱤᱠᱟᱹ ᱠᱷᱚᱡᱤᱡ ᱤᱧ ᱮᱛᱚᱦᱚᱵᱮᱜᱼᱟ ᱞᱮ᱾ ᱟᱨ ᱦᱟᱱᱛᱮ ᱨᱮ ᱦᱟᱱᱠᱩ ᱢᱮᱱᱟᱜ ᱠᱤᱱᱟ ᱵᱟᱨ ᱦᱚᱲ᱾ ᱩᱱᱠᱤᱱ ᱫᱚ ᱠᱟᱹᱴᱤᱡ ᱪᱩᱞᱩᱝ ᱟᱬᱜᱚ ᱠᱟᱱᱟ ᱠᱤᱱ, ᱪᱮᱫ ᱠᱚ ᱟᱹᱠᱤᱱᱟᱜ ᱠᱟᱹᱢᱤ ᱢᱮᱱᱟᱜ ᱛᱟᱹᱠᱤᱱᱟ᱾ ᱟᱨ ᱥᱮᱛᱟᱜ ᱠᱷᱚᱱ ᱜᱮ ᱤᱧ ᱦᱚᱸ ᱵᱞᱚᱜ ᱮᱛᱚᱦᱚᱵᱤᱧ, ᱛᱚ ᱧᱮᱞ ᱛᱟᱵᱚᱱ ᱯᱮ᱾ ᱟᱨ ᱛᱷᱟᱢᱵᱱᱮᱞ ᱟᱨ ᱴᱟᱭᱴᱮᱞ ᱢᱟ ᱧᱮᱞ ᱠᱟᱛᱮ ᱵᱩᱡᱷᱟᱹᱣ ᱫᱟᱲᱮᱭᱟᱜ ᱠᱟᱱᱟ ᱚᱠᱟ ᱥᱮᱱ ᱱᱟᱦᱟᱜ ᱪᱟᱞᱟᱜ ᱠᱟᱱᱟᱞᱤᱧ᱾ ᱟᱨ ᱦᱳᱭ, ᱱᱚᱰᱮ ᱵᱟᱲᱟᱭ ᱜᱮᱭᱟ ᱯᱮ ᱥᱮ ᱵᱟᱝᱟ, ᱟᱹᱞᱤᱧ ᱢᱟ ᱵᱟᱞᱮᱥᱚᱨ ᱨᱮᱜᱮ ᱛᱟᱦᱮᱱ ᱜᱮᱭᱟᱞᱤᱧ᱾ ᱟᱨ ᱱᱚᱰᱮ ᱥᱩᱨ ᱨᱮ ᱪᱟᱸᱫᱤᱯᱩᱨ ᱢᱮᱱᱟᱜᱼᱟ᱾ ᱪᱟᱞᱟᱜ ᱜᱮᱭᱟᱞᱤᱧ, ᱪᱟᱞᱟᱜ ᱜᱮᱭᱟᱞᱤᱧ, ᱠᱤᱱᱛᱩ ᱢᱤᱫ ᱡᱟᱠᱷᱟ ᱵᱟᱨ ᱡᱟᱠᱷᱟ ᱪᱟᱞᱟᱣ ᱠᱟᱱᱟᱞᱤᱧ, ᱚᱱᱠᱟ ᱴᱷᱤᱠ ᱥᱮ ᱵᱞᱚᱜ ᱵᱟᱹᱞᱤᱧ ᱠᱚᱨᱟᱣ ᱟᱠᱟᱫᱼᱟ ᱞᱤᱧ᱾ ᱛᱚ ᱛᱮᱦᱮᱧ ᱵᱷᱟᱹᱵᱤ ᱠᱮᱜᱼᱟ ᱞᱤᱧ ᱵᱤᱴᱤ ᱢᱤᱫ ᱡᱟᱠᱷᱟ ᱮᱠᱥᱯᱤᱨᱤᱭᱮᱱᱥ ᱦᱚᱪᱚᱭᱮᱭᱟᱞᱤᱧ ᱡᱮ ᱫᱚᱨᱭᱟ ᱫᱟᱜ ᱨᱮ ᱪᱮᱫᱠᱟ ᱟᱡᱟᱜ ᱨᱤᱭᱟᱠᱥᱚᱱ ᱛᱟᱦᱮᱱ ᱠᱟᱱᱟ᱾ ᱮᱠᱪᱩᱭᱮᱞᱤ ᱯᱩᱨᱤ ᱨᱮ ᱪᱟᱞᱟᱣ ᱞᱮᱱᱟᱞᱤᱧ, ᱚᱱᱟ ᱴᱟᱭᱤᱢ ᱨᱮ ᱯᱷᱟᱥᱴ ᱴᱟᱭᱤᱢ ᱯᱩᱭᱞᱩ ᱫᱷᱟᱣ ᱛᱟᱦᱮᱸ ᱞᱮᱱᱟ, ᱛᱚ ᱚᱱᱟ ᱠᱷᱟᱹᱛᱤᱨ ᱩᱱᱤ ᱵᱚᱛᱚᱨ ᱵᱩᱡᱷᱟᱹᱜ ᱠᱟᱱ ᱛᱟᱦᱮᱸᱱᱮ, ᱢᱟᱱᱮ ᱵᱚᱛᱚᱨᱚᱜ ᱠᱟᱱ ᱛᱟᱦᱮᱸᱱᱮ᱾ ᱛᱚ ᱟᱫᱚ ᱱᱤᱭᱟᱹ ᱡᱟᱠᱷᱟ ᱫᱚ ᱵᱷᱟᱹᱵᱤᱭᱮᱜᱼᱟ ᱞᱤᱧ ᱠᱟᱹᱴᱤᱡ ᱪᱩᱞᱩᱝ ᱦᱟᱨᱟ ᱟᱠᱟᱱᱟᱭ, ᱥᱮᱬᱟ ᱟᱠᱟᱱᱟᱭ᱾ ᱛᱚ ᱫᱮᱠᱷᱤ ᱪᱮᱫᱠᱟ ᱫᱚᱨᱭᱟ ᱫᱟᱜ ᱨᱮ ᱩᱱᱤᱭᱟᱜ ᱮᱠᱥᱯᱤᱨᱤᱭᱮᱱᱥ ᱛᱟᱦᱮᱱᱟ, ᱤᱧ ᱦᱚᱸ ᱠᱟᱹᱴᱤᱡ ᱪᱩᱞᱩᱝ ᱧᱮᱞ ᱥᱟᱱᱟᱧ ᱠᱟᱱᱟ, ᱚᱱᱟ ᱠᱷᱟᱹᱛᱤᱨ ᱛᱮᱜᱮ ᱪᱟᱞᱟᱜ ᱠᱟᱹᱱᱟᱹᱧ᱾ ᱱᱟᱹᱠᱤᱱᱟᱜ ᱫᱚ ᱚᱱᱠᱟ ᱫᱚ ᱪᱮᱫ ᱦᱚᱸ ᱵᱟᱝᱟ ᱡᱮ ᱪᱟᱸᱫᱤᱯᱩᱨ ᱫᱟᱬᱟᱱ᱾ ᱟᱨ ᱟᱹᱰᱤ ᱥᱮᱛᱟᱜ ᱨᱮ ᱩᱰᱩᱠ ᱠᱟᱱᱟᱞᱮ ᱛᱚ, ᱛᱚ ᱱᱤᱛᱚᱜ ᱠᱟᱹᱴᱤᱡ ᱨᱮᱭᱟᱲ ᱨᱮᱭᱟᱲ ᱵᱩᱡᱷᱟᱹᱜ ᱠᱟᱱᱟ, ᱚᱱᱟ ᱠᱷᱟᱹᱛᱤᱨ ᱛᱮ ᱱᱚᱣᱟ ᱛᱮ ᱫᱟᱯᱟᱞᱮ ᱠᱟᱹᱱᱟᱹᱧ᱾ ᱦᱳᱭ, ᱦᱳᱭ, ᱦᱳᱭ᱾ ᱪᱚᱞᱚ, ᱮᱠᱵᱟᱨ ᱥᱮᱴᱮᱨ ᱠᱟᱛᱮ ᱫᱮᱠᱷᱟᱭ ᱯᱮ᱾ ᱦᱳᱭ, ᱚᱸᱰᱮ ᱥᱮᱛᱟᱜ ᱵᱮᱲᱟ ᱠᱟᱹᱴᱤᱡ ᱪᱩᱞᱩᱝ ᱫᱟᱜ ᱚᱰᱚᱠᱚᱜ ᱠᱟᱱᱟ, ᱢᱟᱱᱮ ᱫᱟᱜ ᱚᱸᱰᱮ ᱥᱮᱛᱟᱜ ᱵᱮᱲᱟ ᱠᱟᱹᱴᱤᱡ ᱪᱩᱞᱩᱝ ᱫᱟᱜ ᱦᱤᱡᱩᱜ ᱜᱮᱭᱟ᱾ ᱛᱚ ᱚᱱᱟᱜᱮ, ᱛᱚ ᱪᱚᱞᱚ, ᱟᱫᱚ ᱵᱟᱵᱚᱱ ᱵᱤᱞᱚᱢᱟ, ᱠᱟᱹᱴᱤᱡ ᱯᱷᱚᱴᱟᱯᱷᱚᱴ ᱥᱮᱴᱮᱨ ᱠᱟᱛᱮ ᱨᱚᱯᱚᱲᱟᱵᱚᱱ ᱦᱟᱸᱜ᱾ ᱪᱚᱞᱚ, ᱛᱮᱦᱮᱧ ᱟᱯᱮ ᱥᱟᱞᱟᱜ ᱥᱮᱭᱟᱨ ᱯᱤᱧ ᱱᱟᱣᱟ ᱢᱤᱫᱴᱟᱝ ᱨᱮᱥᱤᱯᱤ᱾ ᱱᱚᱣᱟ ᱫᱚ ᱦᱩᱭᱩᱜ ᱠᱟᱱᱟ ᱫᱤᱥᱟᱱᱳ ᱨᱮᱱᱟᱜ ᱯᱟᱥᱛᱟ᱾ ᱱᱚᱣᱟ 100% ᱰᱩᱨᱟᱢ ᱣᱤᱴ ᱛᱮ ᱵᱮᱱᱟᱣ ᱠᱟᱱᱟ ᱟᱨ ᱱᱳ ᱟᱨᱴᱤᱯᱷᱤᱥᱤᱭᱟᱞ ᱠᱟᱞᱟᱨ ᱟᱨ ᱱᱳ ᱢᱚᱭᱫᱟ ᱛᱮ᱾ ᱟᱨ ᱱᱚᱣᱟ ᱯᱟᱥᱛᱟ ᱟᱹᱰᱤ ᱦᱮᱞᱫᱤ ᱟᱨ ᱴᱮᱥᱴᱤ᱾ ᱟᱨ ᱱᱚᱣᱟ ᱨᱮ ᱟᱹᱰᱤ ᱜᱟᱱ ᱯᱨᱳᱴᱤᱱ ᱦᱚᱸ ᱢᱮᱱᱟᱜᱼᱟ, ᱥᱟᱶᱛᱮ ᱡᱤᱨᱳ ᱠᱳᱞᱮᱥᱴᱮᱨᱚᱞ ᱟᱨ ᱱᱳ ᱴᱨᱟᱱᱥᱯᱮᱨᱮᱱᱴ ᱯᱷᱮᱴ᱾ ᱟᱨ ᱱᱚᱣᱟ ᱟᱵᱚ ᱥᱟᱶᱛᱮ ᱜᱤᱫᱽᱨᱟᱹ ᱦᱚᱸ ᱡᱚᱢ ᱫᱟᱲᱮᱭᱟᱜᱼᱟ ᱠᱚ᱾ ᱟᱯᱮ ᱡᱩᱫᱤ ᱱᱚᱣᱟ ᱯᱟᱥᱛᱟ ᱠᱩᱥᱤᱜ ᱠᱟᱱᱟ ᱯᱮ, ᱛᱚ ᱱᱚᱣᱟ ᱨᱮᱱᱟᱜ ᱞᱤᱝᱠ ᱰᱤᱥᱠᱨᱤᱯᱥᱚᱱ ᱵᱚᱠᱥ ᱨᱮ ᱛᱟᱦᱮᱱ ᱠᱟᱱᱟ, ᱟᱯᱮ ᱚᱸᱰᱮ ᱠᱷᱚᱱ ᱦᱟᱛᱟᱣ ᱫᱟᱲᱮᱭᱟᱜᱼᱟ ᱯᱮ᱾ ᱮᱱᱤ ᱚᱠᱟᱨᱮ ᱥᱮᱴᱮᱨᱮᱱᱟ ᱮ ᱢᱟᱢᱟ? ᱟᱡᱟᱜ ᱫᱚᱛᱚ ᱠᱚ ᱩᱰᱩᱠᱮᱜᱼᱟᱭ ᱞᱚᱜᱚᱱ ᱞᱚᱜᱚᱱ᱾ ᱦᱳᱭ, ᱯᱩᱨᱟᱹ ᱥᱮᱛᱟᱜ ᱯᱟᱭᱟᱨ ᱨᱮ ᱡᱮᱦᱩ ᱦᱮᱡ ᱟᱠᱟᱱᱟᱞᱤᱧ 7ᱴᱟ, ᱱᱤᱛᱚᱜ 7ᱴᱟ 15 ᱵᱟᱡᱟᱜ ᱠᱟᱱᱟ᱾ ᱱᱩᱭ ᱵᱟᱲᱟᱭ ᱜᱤᱧ ᱥᱮᱛᱟᱜ ᱵᱮᱲᱟ ᱠᱟᱹᱴᱤᱡ ᱪᱩᱞᱩᱝ ᱫᱟᱜ ᱫᱚ ᱛᱟᱦᱮᱱ ᱜᱮᱭᱟ᱾ ᱟᱨ ᱚᱠᱚᱭ ᱠᱚᱯᱮ ᱪᱟᱸᱫᱤᱯᱩᱨ ᱦᱮᱡ ᱟᱠᱟᱱᱟ ᱯᱮ, ᱧᱮᱞ ᱯᱮ ᱯᱩᱨᱟᱹ ᱥᱩᱨ ᱨᱮᱜᱮ ᱫᱟᱜ ᱢᱮᱱᱟᱜᱼᱟ᱾ ᱵᱟᱠᱷᱟᱱ ᱱᱚᱰᱮ ᱯᱨᱟᱭ ᱛᱚ ᱫᱟᱜ ᱵᱟᱝ ᱛᱟᱦᱮᱱ ᱜᱮᱭᱟ᱾ ᱱᱚᱰᱮ 1 ᱠᱤᱞᱳᱢᱤᱴᱟᱨ 2 ᱠᱤᱞᱳᱢᱤᱴᱟᱨ ᱛᱟᱲᱟᱢ ᱦᱩᱭᱩᱜ ᱛᱟᱯᱮᱭᱟ᱾ ᱛᱚ ᱦᱳᱭ, ᱫᱮᱠᱷᱤ ᱠᱟᱹᱴᱤᱡ ᱪᱩᱞᱩᱝ ᱱᱩᱭ ᱞᱟᱹᱜᱤᱫ ᱜᱮ ᱦᱮᱡ ᱟᱠᱟᱱᱟᱹᱧ, ᱤᱧᱟᱹᱜ ᱯᱟᱨᱥᱚᱱᱟᱞ ᱚᱯᱤᱱᱤᱭᱚᱱ ᱦᱤᱥᱟᱹᱵ ᱛᱮ, ᱡᱮ ᱠᱟᱹᱴᱤᱡ ᱪᱩᱞᱩᱝ ᱵᱤᱴᱤ ᱠᱟᱹᱴᱤᱡ ᱪᱩᱞᱩᱝ ᱫᱚᱨᱭᱟ ᱨᱮ ᱪᱮᱫᱠᱟ ᱮᱠᱥᱯᱤᱨᱤᱭᱮᱱᱥ ᱛᱟᱦᱮᱱ ᱠᱟᱱᱟ, ᱪᱮᱫᱠᱟ ᱨᱤᱭᱟᱠᱥᱚᱱ ᱛᱟᱦᱮᱱ ᱠᱟᱱᱟ, ᱟᱨ ᱥᱟᱶᱛᱮ ᱫᱟᱬᱟᱱ ᱦᱚᱸ ᱫᱟᱬᱟᱱ᱾ ᱵᱟ ᱢᱟᱢᱟ, ᱥᱟᱶᱛᱮ ᱫᱟᱬᱟᱱ ᱦᱚᱸ ᱫᱟᱬᱟᱱ᱾ ᱡᱚᱛᱚ ᱦᱚᱲ ᱥᱟᱹᱜᱩᱱ ᱥᱮᱛᱟᱜ ᱠᱚ ᱢᱮᱛᱟ ᱠᱚ ᱢᱮ᱾ ᱢᱟ! ᱪᱮᱫ ᱪᱤᱠᱟᱹᱭᱟ ᱱᱩᱭ ᱫᱚ? ᱦᱮᱸ? ᱩᱱᱤ ᱯᱩᱨᱟᱹ ᱚᱫᱟ ᱦᱩᱭᱱᱟᱭ ᱱᱟᱭ᱾ ᱟᱭᱳ ᱢᱟᱢᱟ, ᱞᱚᱦᱚᱫ ᱪᱟᱵᱟᱭᱮᱱᱟᱭ ᱯᱩᱨᱟᱹ᱾ ᱩᱱᱤ ᱠᱤ ᱯᱩᱨᱟᱹ ᱜᱩᱲᱫᱟᱹᱣ ᱩᱛᱟᱹᱨ ᱞᱮᱱᱟᱭ? ᱦᱮᱸ? ᱦᱟᱱᱮ, ᱦᱟᱱᱮ, ᱦᱟᱱᱮ᱾ ᱚᱵᱚᱥᱛᱷᱟ ᱧᱮᱞ ᱛᱟᱵᱚᱱ ᱯᱮ᱾ ᱩᱱᱤ ᱚᱞᱨᱮᱰᱤ ᱫᱟᱜ ᱨᱮ ᱧᱩᱨ ᱦᱩᱭ ᱠᱟᱱᱟ ᱚᱞᱨᱮᱰᱤ᱾ ᱟᱭᱳ᱾ ᱪᱤᱠᱟ ᱢᱚᱡᱟ ᱵᱩᱡᱷᱟᱹᱜᱼᱟ᱾ ᱨᱟᱹᱥᱠᱟᱹ ᱵᱩᱡᱷᱟᱹᱜᱼᱟ᱾ ᱩᱱᱤ ᱯᱩᱨᱟᱹ᱾ ᱟᱨ ᱤᱧ ᱦᱚᱸ ᱵᱟᱝ ᱵᱩᱡᱷᱟᱹᱣ ᱞᱮᱭ᱾ ᱚᱠᱟ ᱠᱚ ᱯᱩᱨᱤ ᱵᱞᱚᱜ ᱧᱮᱞ ᱟᱠᱟᱫ ᱯᱮ ᱥᱮ ᱵᱟᱝᱟ? ᱩᱱᱤ ᱯᱩᱨᱟᱹ ᱵᱚᱛᱚᱨᱚᱜ ᱠᱟᱱ ᱛᱟᱦᱮᱱᱮ, ᱵᱟᱹᱞᱤ ᱛᱮ ᱵᱟᱭ ᱟᱬᱜᱚᱱ ᱠᱟᱱ ᱛᱟᱦᱮᱱᱮ, ᱟᱨ ᱱᱚᱰᱮ ᱵᱟᱭ ᱨᱟᱠᱟᱵᱚᱜ ᱠᱟᱱᱟᱭ᱾ ᱟᱭᱳ᱾ ᱚᱫᱟ ᱠᱤᱫᱤᱧᱟ᱾ ᱩᱱᱤ ᱢᱟ ᱴᱷᱤᱠ ᱜᱮᱭᱟ, ᱤᱧ ᱢᱟ ᱯᱩᱨᱟᱹ ᱚᱫᱟ ᱟᱠᱟᱱᱟᱹᱧ ᱟᱡ ᱥᱟᱶ ᱛᱮᱜᱮ᱾ ᱵᱤᱴᱤ ᱥᱟᱶᱛᱮ ᱤᱧ ᱯᱩᱨᱟᱹ ᱚᱫᱟ, ᱟᱨ ᱟᱞᱚᱯᱮ ᱞᱟᱹᱭᱟ, ᱠᱤᱱᱛᱩ ᱢᱚᱡᱟ ᱫᱚ ᱫᱚᱢᱮ ᱢᱚᱡᱟ ᱵᱩᱡᱷᱟᱹᱜ ᱠᱟᱱᱟ ᱥᱮ? ᱦᱮᱸ᱾ ᱯᱩᱨᱟᱹ ᱯᱷᱟᱸᱠᱟ ᱜᱮᱭᱟ ᱟᱨ ᱫᱟᱜ ᱦᱚᱸ ᱧᱟᱢ ᱟᱠᱟᱫ ᱜᱮᱭᱟ᱾ ᱟᱨ ᱫᱟᱜ ᱯᱩᱨᱟᱹ ᱢᱟᱱᱮ ᱱᱚᱜᱼᱚᱭ ᱥᱩᱨ᱾ ᱦᱳᱭ, ᱯᱩᱨᱟᱹ ᱧᱮᱞᱚᱜ ᱠᱟᱱᱟ, ᱧᱮᱞ ᱛᱟᱵᱚᱱ ᱯᱮ᱾ ᱵᱟᱝᱠᱷᱟᱱ ᱱᱚᱣᱟ ᱫᱟᱜ ᱜᱮ ᱛᱟᱦᱮᱱ ᱠᱷᱟᱱ ᱛᱤᱱᱟᱹᱜ ᱵᱷᱤᱛᱤᱨ ᱥᱟᱺᱜᱤᱧ ᱛᱮ, ᱱᱟ? ᱢᱟᱢᱟ! ᱣᱟᱣ! ᱩᱱᱤ ᱫᱚᱢᱮ ᱨᱟᱹᱥᱠᱟᱹ ᱵᱩᱡᱷᱟᱹᱜᱼᱟ, ᱫᱚᱢᱮ ᱨᱟᱹᱥᱠᱟᱹ ᱵᱩᱡᱷᱟᱹᱜᱼᱟ᱾ ᱵᱷᱟᱹᱵᱤᱭᱟ ᱚᱠᱟᱨᱮ ᱵᱷᱮᱠᱮᱥᱚᱱ ᱨᱮ ᱟᱹᱜᱩ ᱠᱟᱫᱤᱧᱟ ᱠᱚ ᱱᱟ, ᱫᱟᱬᱟ ᱵᱟᱲᱟ ᱠᱚ᱾ ᱦᱮᱸ᱾ ᱟᱨ ᱟᱞᱮᱭᱟᱜ ᱥᱩᱨ ᱨᱮᱜᱮ ᱱᱚᱰᱮ ᱪᱟᱸᱫᱤᱯᱩᱨ ᱩᱱᱟᱹᱜ ᱢᱟᱱᱮ ᱵᱮᱥ ᱢᱤᱫᱴᱟᱝ ᱵᱤᱪ ᱢᱮᱱᱟᱜᱼᱟ, ᱠᱤᱱᱛᱩ ᱱᱚᱝᱠᱟ ᱵᱷᱤᱭᱩ ᱛᱤᱥ ᱦᱚᱸ ᱵᱟᱹᱞᱤᱧ ᱧᱟᱢ ᱟᱠᱟᱫ ᱞᱤᱧ ᱱᱟ᱾ ᱦᱳᱭ, ᱱᱚᱣᱟ ᱪᱟᱸᱫᱤᱯᱩᱨ ᱨᱮᱱᱟᱜ ᱱᱚᱣᱟ ᱜᱮ ᱠᱷᱟᱥᱤᱭᱟᱛ ᱡᱮ ᱱᱤᱛᱚᱜ ᱜᱮ ᱫᱟᱜ ᱧᱮᱞᱮᱜᱼᱟ ᱯᱮ, 1 ᱜᱷᱚᱱᱴᱟ ᱯᱚᱨᱮ ᱵᱟᱯᱮ ᱧᱟᱢᱟ᱾ ᱦᱳᱭ᱾ ᱜᱟᱭᱮᱵ ᱠᱚᱜᱼᱟ᱾ ᱯᱩᱨᱟᱹ ᱜᱟᱭᱮᱵ ᱠᱚᱜᱼᱟ, ᱛᱟᱨᱯᱚᱨᱮ ᱛᱟᱨᱟᱥᱤᱧ ᱡᱩᱫᱤ ᱦᱤᱡᱩᱜ ᱠᱷᱟᱱ ᱦᱤᱡᱩᱜᱼᱟ, ᱵᱟᱝᱠᱷᱟᱱ ᱫᱚ ᱵᱟᱝᱟ, ᱦᱮᱸ᱾ ᱥᱮᱛᱟᱜ ᱵᱮᱲᱟ ᱠᱷᱟᱱ ᱜᱮ᱾ ᱛᱚ ᱮᱛᱚ ᱢᱚᱡᱟ ᱵᱩᱡᱷᱟᱹᱜ ᱠᱟᱱᱟ, ᱱᱮᱠᱥᱴ ᱴᱟᱭᱤᱢ ᱡᱩᱫᱤ ᱦᱤᱡᱩᱜ ᱠᱟᱱᱟᱞᱤᱧ ᱥᱮ ᱫᱚᱛᱚ ᱠᱚ ᱟᱹᱜᱩ ᱛᱟᱨᱟᱭᱟᱞᱮ᱾ ᱛᱩᱯᱩᱱᱟᱞᱟᱝ ᱱᱚᱰᱮ ᱜᱮ, ᱱᱚᱝᱠᱟ ᱫᱟᱜ ᱨᱮᱜᱮ, ᱥᱮᱭ ᱛᱚ ᱞᱚᱦᱚᱫ ᱪᱟᱵᱟᱭᱮᱱᱟᱞᱟᱝ᱾ ᱦᱮᱸ, ᱚᱱᱟ ᱦᱚᱸ ᱠᱟᱛᱷᱟ ᱜᱮ᱾ ᱦᱟᱱᱮ, ᱵᱤᱴᱤ ᱞᱟᱹᱜᱤᱫ ᱫᱚ ᱵᱮᱵᱚᱥᱛᱷᱟ ᱠᱟᱛᱮ ᱜᱮ ᱟᱹᱜᱩ ᱠᱟᱹᱧ, ᱠᱳᱱᱳ ᱴᱮᱱᱥᱚᱱ ᱵᱟᱝᱟ᱾ ᱵᱟᱰᱟᱭ ᱜᱮᱭᱟᱞᱤᱧ ᱱᱩᱭ ᱢᱟ ᱞᱟᱦᱟ ᱚᱫᱟᱜ ᱜᱮᱭᱟ ᱱᱟᱦᱟᱜ᱾ ᱮᱭ, ᱮᱭ, ᱪᱚᱞᱚ ᱤᱱᱟᱹ ᱜᱮ, ᱦᱮᱸ? ᱜᱟᱴᱟ ᱫᱚ ᱡᱩᱛᱟᱹ ᱨᱟᱲᱟᱭᱟᱞᱟᱝ? ᱱᱟ, ᱱᱟ, ᱡᱩᱛᱟᱹ ᱛᱟᱦᱮᱱᱟ ᱥᱮ, ᱨᱟᱲᱟᱭᱟᱞᱟᱝ᱾ ᱩᱱᱤ ᱡᱩᱛᱟᱹ ᱨᱟᱲᱟ ᱦᱩᱭ ᱠᱮᱜᱼᱟ᱾ ᱨᱟᱲᱟ ᱦᱩᱭ ᱠᱮᱜᱼᱟᱢ? ᱯᱟᱯᱟ ᱞᱟᱹᱭ ᱥᱟᱶ ᱛᱟᱨᱟ ᱜᱮ ᱡᱩᱛᱟᱹ ᱨᱟᱲᱟ ᱦᱩᱭ ᱠᱮᱜᱼᱟᱭ᱾ ᱫᱮ, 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 ᱨᱟᱲᱟᱭ ᱢᱮ᱾ ᱨᱟᱲᱟᱭ ᱢᱮ, ᱨᱟᱲᱟᱭ ᱢᱮ᱾ ᱫᱮ, ᱠᱟᱹᱴᱤᱡ ᱪᱩᱞᱩᱝ ᱵᱤᱱᱟᱹ ᱡᱩᱛᱟᱹ ᱛᱮᱦᱚᱸ ᱟᱲᱟᱜ ᱦᱚᱪᱚᱭ ᱢᱮ᱾ ᱟᱨ ᱪᱮᱫ ᱞᱟᱹᱭ, ᱱᱩᱭ ᱞᱟᱹᱜᱤᱫ ᱜᱮ ᱦᱮᱡ ᱞᱮᱱᱟᱞᱤᱧ ᱡᱮ ᱪᱮᱫᱠᱟ ᱩᱱᱤᱭᱟᱜ ᱦᱟᱹᱱᱤ, ᱦᱟᱹᱱᱤ, ᱦᱟᱹᱱᱤ᱾ ᱦᱟᱱᱮ, ᱩᱱᱤ ᱥᱟᱵ ᱠᱚᱸᱰᱮᱨᱚᱜ ᱠᱟᱱᱟ᱾ ᱥᱟᱢᱩᱠ ᱠᱚ ᱢᱮᱱᱟ ᱛᱚ, ᱚᱱᱟ ᱫᱚ ᱵᱚᱛᱚᱨ᱾ ᱟᱪᱪᱷᱟ, ᱴᱷᱤᱠ ᱜᱮᱭᱟ, ᱜᱮᱫᱚᱜᱼᱟ, ᱰᱟᱠᱛᱟᱨ ᱴᱷᱮᱱ ᱪᱟᱞᱟᱜ ᱟᱞᱟᱝ, ᱟᱫᱚ ᱪᱮᱫ? ᱩᱱᱤ ᱯᱩᱨᱟᱹ ᱞᱚᱜᱚᱱ ᱪᱟᱵᱟᱭᱮᱱᱟ᱾ ᱦᱮᱸ᱾ ᱮᱱᱟᱝ ᱠᱷᱚᱱ ᱵᱷᱟᱹᱵᱤ ᱛᱟᱦᱮᱱᱟ, ᱢᱟᱱᱮ ᱠᱷᱟᱹᱞᱤ ᱠᱟᱴᱟ ᱛᱮᱜᱮ ᱫᱟᱬᱟ ᱦᱚᱪᱚᱭᱟ ᱞᱤᱧ, ᱠᱤᱱᱛᱩ ᱱᱚᱜᱼᱚᱭ ᱚᱱᱟ ᱡᱷᱩᱱᱩᱠ ᱠᱚ, ᱤᱭᱟᱹ ᱠᱚ, ᱚᱱᱟ ᱪᱮᱫ ᱞᱟᱹᱭ ᱜᱮᱭᱟ ᱠᱚ? ᱡᱷᱩᱱᱩᱠ ᱠᱚ, ᱨᱚᱠᱚᱡ ᱠᱚ, ᱦᱳᱭ᱾ ᱠᱟᱝᱠᱷᱟ ᱠᱚ, ᱪᱮᱫ ᱠᱚᱪᱚ ᱢᱮᱱᱟᱜᱼᱟ ᱥᱮ, ᱥᱚᱝᱠᱷ ᱠᱚ᱾ ᱩᱱᱤ ᱠᱤᱱᱛᱩ ᱵᱟᱝ, ᱩᱱᱤ ᱵᱟᱭ ᱟᱸᱡᱚᱢᱟ ᱛᱚ᱾ ᱢᱟᱢᱟ? ᱫᱚᱢᱮ ᱢᱚᱡᱟ ᱵᱩᱡᱷᱟᱹᱜᱼᱟ᱾ ᱪᱮᱫ ᱠᱟ ᱵᱩᱡᱷᱟᱹᱜᱼᱟ? ᱪᱮᱫ ᱠᱟ ᱵᱩᱡᱷᱟᱹᱜᱼᱟ? ᱞᱚᱦᱚᱫ ᱪᱟᱵᱟ ᱟᱠᱟᱱᱟ, ᱠᱷᱩᱞᱟᱹ ᱠᱟᱛᱮ᱾ ᱯᱩᱨᱟᱹ ᱞᱚᱦᱚᱫ ᱞᱚᱥᱚᱫ᱾ ᱟᱨ ᱛᱤᱱᱟᱹᱜ ᱜᱷᱟᱹᱲᱤᱡ ᱛᱟᱦᱮᱱᱟ ᱵᱚᱱ? ᱵᱟᱝ, ᱵᱟᱝ, ᱡᱟᱹᱥᱛᱤ ᱜᱷᱟᱹᱲᱤᱡ ᱵᱟᱵᱚᱱ ᱛᱟᱦᱮᱱᱟ᱾ ᱵᱟᱠᱷᱟᱱ ᱴᱷᱟᱱᱰᱟ ᱞᱟᱜᱟᱜᱼᱟ᱾ ᱦᱳᱭ᱾ ᱪᱚᱞᱚ᱾ ᱱᱩᱭ ᱯᱟᱞᱴᱟ ᱠᱟᱛᱮ ᱛᱟᱨᱯᱚᱨᱮ ᱡᱟᱦᱟᱸ ᱧᱮᱞᱟᱵᱚᱱ ᱵᱮᱵᱚᱥᱛᱷᱟ᱾ ᱦᱳᱭ᱾ ᱪᱚᱞᱚ ᱢᱟᱢᱟ, ᱤᱱᱟᱹᱜ ᱜᱮ, ᱦᱮᱸ, ᱛᱮᱦᱮᱧ ᱞᱟᱹᱜᱤᱫ᱾ ᱫᱟᱜ ᱠᱚ ᱧᱩ ᱪᱟᱵᱟ ᱠᱮᱜᱼᱟ ᱱᱩᱭ᱾ ᱪᱚᱞᱚ, ᱪᱚᱞᱚ, ᱦᱤᱡᱩᱜ, ᱦᱤᱡᱩᱜ, ᱤᱱᱟᱹᱜᱮ, ᱤᱱᱟᱹᱜᱮ᱾ ᱥᱩᱱᱩᱢ ᱩᱰᱩᱠᱮᱱ ᱫᱚ, ᱦᱩᱭᱱᱟ? ᱦᱮᱸ, ᱦᱮᱸ, ᱦᱮᱸ᱾ ᱪᱮᱫ ᱫᱚ? ᱟᱪᱪᱷᱤ᱾ ᱮᱜᱮᱨ ᱱᱟᱜ ᱡᱚᱢ ᱦᱚᱪᱚ ᱞᱤᱧᱟ ᱢᱟᱢᱟ᱾ ᱡᱚᱢ ᱦᱚᱪᱚ ᱠᱚ, ᱡᱚᱢ ᱦᱚᱪᱚ ᱠᱚ᱾ ᱡᱚᱢ ᱦᱚᱪᱚ ᱠᱚ ᱢᱮ᱾ ᱛᱚ ᱟᱹᱰᱤ ᱪᱚᱨᱚᱠ ᱢᱚᱡᱟ ᱦᱩᱭ ᱠᱮᱜᱼᱟ ᱞᱮ ᱟᱨᱠᱤ᱾ ᱵᱤᱴᱤ ᱫᱚᱢᱮ ᱤᱱᱡᱚᱭ ᱠᱮᱜᱼᱟᱭ, ᱢᱟᱱᱮ ᱫᱚᱢᱮ, ᱢᱟᱱᱮ ᱫᱚᱢᱮ ᱱᱟ᱾ ᱦᱮᱸ᱾ ᱛᱚ ᱱᱚᱜᱼᱚᱭ ᱱᱤᱛᱚᱜ ᱵᱟᱝ ᱨᱩᱣᱟᱹᱲ ᱥᱟᱱᱟᱭ ᱠᱟᱱᱟ, ᱢᱮᱱᱠᱷᱟᱱ ᱪᱟᱞᱟᱣ ᱢᱟ ᱦᱩᱭᱩᱜ ᱛᱟᱞᱮᱭᱟ᱾ ᱟᱨ ᱧᱮᱞ ᱛᱟᱵᱚᱱ ᱯᱮ ᱛᱤᱱᱟᱹᱜ ᱜᱟᱱ ᱧᱟᱢ ᱟᱠᱟᱫ ᱠᱚᱣᱟᱭ ᱜᱟᱛᱮ ᱛᱟᱭ᱾ ᱦᱳᱭ᱾ ᱪᱟᱵ ᱢᱮ, ᱪᱟᱵ ᱢᱮ, ᱦᱤᱡᱩᱜ᱾ ᱦᱤᱡᱩᱜ, ᱦᱤᱡᱩᱜ, ᱦᱤᱡᱩᱜ᱾ ᱢᱤᱫᱴᱟᱝ ᱛᱩᱞ ᱤᱫᱤᱭᱟᱵᱚᱱ ᱢᱟᱢᱟ, ᱦᱳᱭ᱾ ᱦᱮᱸ? ᱪᱮᱫ ᱦᱚᱸ ᱵᱟᱭ ᱪᱤᱠᱟᱹ ᱢᱮᱭᱟ᱾ ᱪᱮᱫ ᱦᱚᱸ ᱵᱟᱭ ᱪᱤᱠᱟᱹ ᱢᱮᱭᱟ᱾ ᱪᱚᱞᱚ᱾ ᱛᱚ ᱦᱳᱭ, ᱱᱤᱛᱚᱜ ᱠᱟᱹᱴᱤᱡ ᱪᱩᱞᱩᱝ ᱵᱟᱦᱟᱨᱮ ᱡᱚᱢ ᱟᱞᱮ ᱱᱟ, ᱠᱟᱨᱚᱱ ᱛᱮᱦᱮᱧ ᱱᱤᱛᱚᱜ ᱨᱩᱣᱟᱹᱲ ᱠᱟᱛᱮ ᱵᱮᱱᱟᱣ ᱠᱟᱛᱮ ᱡᱚᱢ ᱢᱟ ᱯᱚᱥᱤᱵᱚᱞ ᱵᱟᱝᱟ᱾ ᱛᱚ ᱨᱩᱣᱟᱹᱲ ᱥᱚᱢᱚᱭ ᱜᱮ ᱡᱟᱦᱟᱱᱟᱜ ᱜᱮ ᱡᱚᱢ ᱠᱟᱛᱮ ᱨᱩᱣᱟᱹᱲ ᱟᱞᱮ ᱱᱟᱦᱟᱜ᱾ ᱛᱚ ᱱᱚᱜᱼᱚᱭ ᱵᱤᱴᱤ ᱢᱟ ᱱᱚᱰᱮ ᱠᱷᱮᱞᱮᱜᱼᱟ, ᱧᱮᱞ ᱛᱟᱵᱚᱱ ᱯᱮ, ᱫᱟᱜ ᱯᱩᱨᱟᱹ ᱥᱮᱴᱮᱨ ᱩᱛᱟᱹᱨ ᱟᱠᱟᱱᱟ, ᱢᱟᱱᱮ ᱚᱠᱟᱨᱮ ᱛᱟᱦᱮᱸ ᱞᱮᱱᱟ ᱚᱸᱰᱮ ᱜᱮ ᱢᱮᱱᱟᱭᱟ᱾ ᱪᱚ, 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 ᱤᱱᱟᱹᱜ ᱜᱮ᱾ ᱴᱟᱴᱟ ᱠᱚ ᱢᱮ, ᱴᱟᱴᱟ ᱠᱚ ᱢᱮ ᱩᱱᱠᱩ᱾ ᱳ, ᱴᱟᱴᱟ᱾ ᱯᱟᱯᱤ, ᱯᱟᱯᱤ᱾ ᱤᱫᱤᱭᱟᱢ ᱥᱮ, ᱮ ᱠᱟᱛᱮ? ᱳ ᱦᱳ, ᱛᱤᱱᱟᱹᱜ ᱫᱩᱞᱟᱹᱲᱮ ᱠᱟᱱᱟ᱾ ᱦᱩᱰᱤᱧ ᱠᱚ ᱥᱟᱞᱟᱜ ᱫᱚ ᱟᱹᱰᱤ ᱪᱚᱨᱚᱠ ᱜᱟᱛᱮᱜ ᱠᱟᱱᱟᱭ᱾ ᱦᱳᱭ᱾ ᱱᱩᱭ ᱥᱮᱬᱟᱭ ᱧᱮᱞ ᱞᱮᱠᱷᱟᱱ ᱫᱚ ᱵᱚᱛᱚᱨᱚᱜ ᱠᱟᱱᱟᱭ᱾ ᱦᱮᱭ, ᱦᱤᱡᱩᱜ, ᱦᱤᱡᱩᱜ, ᱦᱤᱡᱩᱜ᱾ ᱦᱚᱯᱚᱱ ᱵᱤᱴᱤ, ᱦᱤᱡᱩᱜ᱾ ᱟᱫᱚ, ᱟᱫᱚ᱾ ᱦᱟᱹᱱᱤ ᱥᱮᱬᱟ ᱫᱚ ᱵᱚᱛᱚᱨᱟᱭ ᱠᱟᱱᱟ᱾ ᱦᱳᱭ᱾ ᱪᱚᱞᱚ, ᱨᱩᱣᱟᱹᱲᱟᱵᱚᱱ᱾ ᱚ᱾ ᱦᱤ, ᱦᱤ᱾ ᱩᱱᱤ ᱜᱮ ᱤᱫᱤᱭᱟᱭ, ᱦᱟᱹᱱᱤ᱾ ᱦᱟᱹᱱᱤ, ᱦᱟᱹᱱᱤ, ᱦᱟᱹᱱᱤ᱾ ᱟᱡ ᱟᱭᱳ ᱢᱮᱱᱟᱭᱟ ᱱᱟᱦᱟᱜ᱾ ᱢᱟᱢᱟ, ᱩᱱᱤ ᱫᱚ ᱩᱱᱤ ᱜᱮ ᱠᱩᱥᱤ ᱠᱟᱫᱮᱭᱟ, ᱛᱟᱞᱟᱭᱤᱡ᱾ ᱚᱱᱟ ᱵᱟᱞᱟ ᱠᱩᱥᱤ ᱠᱟᱫᱮᱭᱟ᱾ ᱦᱳᱭ, ᱦᱳᱭ᱾ ᱤᱫᱤᱭᱟᱭ᱾ ᱢᱮᱨᱚᱢ ᱜᱩᱯᱤ ᱠᱚᱣᱟᱢ? ᱚ᱾ ᱛᱚ ᱪᱟᱱᱫᱤᱯᱩᱨ ᱠᱷᱚᱱ ᱨᱩᱣᱟᱹᱲ ᱦᱮᱡ ᱱᱟᱞᱮ᱾ ᱵᱷᱟᱹᱵᱤ ᱞᱮᱭᱟ ᱞᱮ ᱡᱮ ᱵᱟᱦᱟᱨᱮ ᱡᱚᱢᱟᱞᱮ, ᱢᱮᱱᱠᱷᱟᱱ ᱦᱚᱨ ᱨᱮ ᱚᱱᱠᱟ ᱠᱷᱟᱥ ᱫᱚᱠᱟᱱ ᱠᱚ ᱵᱟᱹᱞᱤᱧ ᱧᱟᱢ ᱞᱮᱭᱟ ᱞᱤᱧ ᱱᱟ᱾ ᱛᱟᱯᱚᱨᱮ ᱵᱤᱴᱤ ᱦᱚᱸ ᱡᱟᱹᱯᱤᱫ ᱞᱮᱭᱟ, ᱚᱸᱰᱮ ᱥᱩᱠ ᱨᱮ ᱵᱟᱹᱞᱤᱧ ᱡᱚᱢ ᱫᱟᱲᱮ ᱠᱮᱭᱟ ᱞᱤᱧ᱾ ᱚᱱᱟ ᱠᱷᱟᱹᱛᱤᱨ ᱛᱮ ᱟᱹᱜᱩ ᱛᱟᱨᱟ ᱟᱠᱟᱫ ᱞᱤᱧ ᱦᱟᱸᱜ ᱱᱚᱜᱼᱚᱭ ᱪᱚᱯ ᱠᱚ, ᱯᱚᱠᱚᱲᱤ ᱠᱚ᱾ ᱩᱱᱤ ᱫᱚᱢᱮ ᱠᱷᱮᱞᱟ ᱠᱟᱱᱟ ᱛᱮᱦᱮᱧ ᱫᱚ, ᱤᱱᱟᱹ ᱠᱷᱮᱞᱟ ᱠᱷᱟᱡ ᱡᱮ ᱨᱟᱹᱥᱠᱟᱹ ᱛᱮ, ᱳᱦ, ᱧᱮᱞ ᱛᱟᱦᱮᱸ ᱞᱮᱱᱟ, ᱯᱩᱨᱟᱹ ᱞᱟᱸᱜᱟ ᱠᱟᱛᱮ ᱡᱟᱹᱯᱤᱫ ᱩᱛᱟᱹᱨ ᱠᱮᱜᱼᱟ ᱦᱚᱨ ᱨᱮ᱾ ᱦᱳᱭ, ᱟᱵᱟᱨ ᱱᱤᱛᱚᱜ ᱵᱮᱨᱮᱫ ᱠᱟᱛᱮ ᱱᱚᱜᱼᱚᱭ ᱱᱤᱛᱚᱜ ᱡᱚᱢ ᱪᱷᱩᱴᱟᱹᱣ ᱠᱟᱱᱟᱭ᱾ ᱧᱮᱞ ᱛᱟᱵᱚᱱ ᱯᱮ᱾ ᱟᱹᱞᱤᱧ ᱚᱠᱟ ᱡᱚᱢᱟᱞᱤᱧ, ᱚᱱᱟ ᱜᱮ ᱡᱚᱢᱟᱭ᱾ ᱪᱮᱫ ᱞᱟᱹᱭᱮᱫ ᱛᱟᱦᱮᱱᱟ? ᱟᱨ ᱱᱩᱭᱟᱜ ᱡᱚᱢᱟᱜ ᱯᱮᱴᱮᱱ ᱟᱞᱜᱟ, ᱤᱧᱟᱹᱜ ᱡᱚᱢᱟᱜ ᱯᱮᱴᱮᱱ ᱟᱞᱜᱟ᱾ ᱛᱚ ᱚᱱᱟ ᱠᱷᱟᱹᱛᱤᱨ ᱛᱮ ᱩᱱᱤ ᱫᱚ ᱨᱚᱦᱚᱲ ᱨᱚᱦᱚᱲ, ᱤᱧ ᱫᱚ ᱚᱫᱟ ᱚᱫᱟ᱾ ᱦᱳᱭ᱾ ᱞᱚᱦᱚᱫ ᱞᱚᱦᱚᱫ᱾ ᱩᱱᱤ ᱫᱚ ᱞᱚᱦᱚᱫ ᱞᱚᱦᱚᱫ ᱡᱚᱢᱮᱜᱼᱟᱭ ᱟᱨ ᱤᱧ ᱫᱚ ᱨᱚᱦᱚᱲ ᱨᱚᱦᱚᱲ᱾ ᱱᱚᱣᱟ ᱥᱟᱞᱟᱜ ᱨᱮ ᱪᱟ ᱛᱟᱦᱮᱸ ᱞᱮᱱᱠᱷᱟᱱ ᱟᱨᱚ ᱴᱮᱥᱴᱤ ᱦᱩᱭ ᱠᱚᱜᱼᱟ ᱡᱮ᱾ ᱟᱨ ᱱᱚᱜᱼᱚᱭ ᱱᱚᱱᱛᱮ ᱨᱮ ᱵᱤᱴᱤ ᱜᱟᱛᱮ ᱦᱚᱸ ᱦᱮᱡ ᱠᱟᱱᱟᱭ᱾ ᱮᱢ ᱠᱟᱨ ᱫᱮ, ᱮᱢ ᱠᱟᱨ ᱫᱮ᱾ ᱞᱟᱡᱟᱜ ᱠᱟᱱᱟᱭ, ᱩᱱᱤ ᱦᱚᱸ ᱡᱚᱢ ᱪᱷᱩᱴᱟᱹᱣ ᱠᱟᱱᱟᱭ᱾ ᱟᱨ ᱵᱤᱴᱤ ᱫᱚ ᱱᱚᱱᱛᱮ ᱠᱷᱚᱱ ᱠᱚᱭᱚᱜ ᱠᱟᱫᱮᱭᱟᱭ᱾ ᱟᱨ ᱚᱲᱟᱜ ᱨᱮᱱᱟᱜ ᱚᱵᱚᱥᱛᱷᱟ ᱪᱮᱫ ᱪᱤᱠᱟᱹ ᱠᱟᱜᱼᱟ ᱠᱤᱱ, ᱱᱚᱣᱟ ᱠᱚ ᱡᱷᱚᱛᱚ ᱟᱵᱟᱨ ᱥᱟᱢᱴᱟᱣ ᱦᱩᱭᱩᱜᱼᱟ ᱱᱟ? ᱟᱢᱟᱜ᱾ ᱫᱚᱦᱚ ᱠᱟᱜ ᱢᱮ ᱢᱟᱢᱟ, ᱚᱱᱟ ᱫᱚ ᱤᱧᱟᱹᱜ ᱠᱟᱱᱟ᱾ ᱪᱚᱞᱚ, ᱯᱷᱟᱴᱟᱯᱷᱟᱴ ᱡᱚᱢ ᱞᱮᱜᱮ ᱞᱟᱝ᱾ ᱛᱚ ᱱᱚᱜᱼᱚᱭ ᱵᱨᱮᱠᱯᱷᱟᱥᱴ ᱠᱚ ᱦᱩᱭᱮᱱ ᱛᱟᱞᱮᱭᱟ ᱟᱨ ᱱᱤᱛᱚᱜ ᱪᱚᱸᱫᱟ ᱵᱟᱥᱟᱝ ᱞᱟᱹᱜᱤᱫ ᱡᱷᱚᱛᱚ ᱠᱤᱪᱷᱩ ᱨᱮᱰᱤ ᱟᱹᱧ᱾ ᱟᱨ ᱱᱚᱜᱼᱚᱭ ᱧᱮᱞ ᱛᱟᱵᱚᱱ ᱯᱮ, ᱪᱟᱸᱫᱤᱯᱩᱨ ᱠᱷᱚᱱ ᱦᱤᱡᱩᱜ ᱥᱚᱢᱚᱭ ᱜᱮ ᱱᱚᱣᱟ ᱦᱟᱹᱠᱩᱴᱟ ᱟᱨ ᱱᱚᱣᱟ ᱦᱟᱹᱠᱩ ᱟᱨ ᱱᱚᱣᱟ ᱦᱟᱹᱠᱩ ᱟᱹᱜᱩ ᱛᱟᱨᱟ ᱞᱮᱭᱟ ᱞᱤᱧ᱾ ᱱᱚᱣᱟ ᱢᱟ ᱤᱪᱟᱹᱜ ᱦᱟᱹᱠᱩ ᱠᱟᱱᱟ ᱟᱨ ᱱᱚᱣᱟ ᱦᱚᱸ ᱯᱚᱱᱟ ᱦᱟᱹᱠᱩ ᱠᱟᱱᱟ᱾ ᱟᱨ ᱱᱚᱣᱟ ᱦᱟᱹᱠᱩ ᱪᱮᱫ ᱞᱟᱹᱭ ᱜᱮᱭᱟ ᱠᱚ ᱥᱟᱱᱛᱟᱲ ᱛᱮ, ᱟᱯᱮ ᱡᱩᱫᱤ ᱵᱟᱰᱟᱭ ᱠᱷᱟᱱ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱱᱚᱣᱟ ᱦᱟᱹᱠᱩᱴᱟ ᱟᱹᱰᱤ ᱡᱳᱨ ᱠᱩᱥᱤ ᱜᱤᱭᱟᱹᱧ, ᱢᱮᱱᱠᱷᱟᱱ ᱯᱨᱟᱭ ᱛᱚ ᱵᱟᱝ ᱧᱟᱢᱚᱜ ᱜᱮᱭᱟ ᱱᱚᱣᱟ ᱦᱟᱹᱠᱩᱴᱟ᱾ ᱛᱮᱦᱮᱧ ᱟᱹᱰᱤ ᱫᱤᱱ ᱯᱚᱨᱮ ᱧᱮᱞ ᱧᱟᱢ ᱠᱮᱭᱟ ᱞᱤᱧ᱾ ᱮᱠᱪᱩᱭᱮᱞᱤ ᱱᱚᱣᱟ ᱦᱟᱹᱠᱩ ᱫᱚ ᱫᱚᱨᱭᱟ ᱫᱷᱟᱨᱮ ᱨᱮᱜᱮ ᱡᱟᱹᱥᱛᱤ ᱧᱟᱢᱚᱜ ᱜᱮᱭᱟ, ᱟᱨ ᱵᱟᱞᱮᱥᱚᱨ ᱨᱮ ᱢᱟᱨᱠᱮᱴ ᱨᱮ ᱢᱤᱫ ᱡᱟᱭᱜᱟ ᱵᱟᱨ ᱡᱟᱭᱜᱟ ᱧᱟᱢᱚᱜ ᱜᱮᱭᱟ, ᱵᱟᱝᱠᱷᱟᱱ ᱠᱷᱩᱵ ᱮᱠᱴᱟ ᱵᱟᱝ ᱧᱟᱢᱚᱜ ᱜᱮᱭᱟ᱾ ᱛᱚ ᱟᱹᱰᱤ ᱫᱤᱱ ᱯᱚᱨᱮ ᱧᱮᱞ ᱠᱮᱜᱼᱟ ᱞᱤᱧ, ᱛᱚ ᱚᱱᱟ ᱠᱷᱟᱹᱛᱤᱨ ᱛᱮ ᱟᱹᱜᱩ ᱛᱟᱨᱟ ᱟᱠᱟᱫ ᱞᱤᱧ᱾ ᱛᱚ ᱛᱮᱦᱮᱧ ᱥᱯᱮᱥᱟᱞᱤ ᱱᱚᱣᱟ ᱦᱟᱹᱠᱩ ᱨᱮᱱᱟᱜ ᱜᱮ ᱩᱛᱩ ᱵᱮᱱᱟᱣᱟᱹᱧ, ᱟᱨ ᱱᱚᱣᱟ ᱫᱚ ᱫᱚᱦᱚ ᱠᱟᱜ ᱟᱹᱧ ᱦᱟᱸᱜ, ᱱᱚᱣᱟ ᱫᱚ ᱜᱟᱯᱟ ᱠᱚᱥᱮᱱ ᱵᱮᱱᱟᱣᱟᱹᱧ ᱦᱟᱸᱜ᱾ ᱛᱚ ᱪᱚᱞᱚ ᱤᱧ ᱯᱷᱟᱴᱟᱯᱷᱟᱴ ᱱᱚᱣᱟ ᱠᱚ ᱠᱟᱹᱴᱤᱡ ᱜᱮᱫ ᱞᱮᱜᱤᱧ, ᱜᱮᱫ ᱠᱟᱛᱮ ᱡᱚᱛᱚ ᱨᱮᱰᱤ ᱞᱮᱜᱤᱧ, ᱛᱟᱨᱯᱚᱨ ᱪᱚᱸᱫᱟ ᱵᱟᱥᱟᱝ ᱞᱮᱜᱤᱧ, ᱛᱟᱨᱯᱚᱨ ᱟᱵᱟᱨ ᱦᱤᱡᱩᱜ ᱠᱟᱹᱱᱟᱹᱧ ᱦᱟᱸᱜ᱾ ᱛᱚ ᱴᱷᱤᱠ ᱜᱮᱭᱟ, ᱯᱷᱟᱴᱟᱯᱷᱟᱴ ᱵᱮᱱᱟᱣ ᱞᱮᱜᱤᱧ, ᱛᱟᱨᱯᱚᱨ ᱥᱳᱱᱟ ᱢᱚᱪᱟ ᱠᱷᱚᱱ ᱜᱮ ᱟᱸᱡᱚᱢ ᱦᱩᱭᱩᱜᱼᱟ ᱱᱟ ᱪᱮᱫᱠᱟ ᱦᱩᱭ ᱠᱟᱱᱟ᱾ ᱪᱮᱞᱮ ᱜᱚ, ᱟᱨ ᱛᱤᱱᱟᱹᱜ ᱴᱟᱭᱤᱢ? ᱦᱮᱸ? ᱦᱮᱱᱟᱝ ᱠᱷᱚᱱ ᱫᱩᱲᱩᱵ ᱟᱠᱟᱱᱟᱭ ᱵᱮᱪᱟᱨᱟ ᱤᱪᱟᱹᱜ ᱦᱟᱹᱠᱩ ᱥᱟᱞᱟ ᱞᱟᱹᱜᱤᱫ ᱛᱮ᱾ ᱟᱨ ᱛᱤᱱᱟᱹᱜ ᱢᱮᱱᱟᱜᱼᱟ? ᱪᱟᱵᱟ? ᱪᱟᱵᱟᱭᱮᱱᱟ? ᱫᱩᱲᱩᱵ ᱢᱮ, ᱫᱩᱲᱩᱵ ᱢᱮ, ᱫᱩᱲᱩᱵ ᱢᱮ᱾ ᱚᱦᱚ, ᱚᱦᱚ, ᱢᱟᱢᱟ, ᱯᱟᱯᱟ ᱢᱟ ᱞᱟᱸᱜᱟ ᱪᱟᱵᱟᱭᱮᱱ ᱫᱚᱭ᱾ ᱦᱮᱸ? ᱟᱢᱟᱜ ᱧᱮᱞ ᱢᱮ ᱞᱟᱸᱫᱟᱭᱮᱜᱼᱟ᱾ ᱟᱢᱟᱜ ᱞᱟᱸᱜᱟ ᱧᱮᱞᱛᱮ ᱞᱟᱸᱫᱟᱭᱮᱜᱼᱟ᱾ ᱱᱚᱝᱠᱟ ᱧᱮᱞ ᱟᱠᱟᱫ ᱯᱮ ᱛᱤᱥ ᱦᱚᱸ? ᱱᱚᱝᱠᱟ ᱫᱩᱲᱩᱵ ᱠᱟᱛᱮ ᱦᱟᱹᱠᱩ ᱥᱟᱞᱟ? ᱡᱚᱢ ᱡᱮᱛᱠᱮ ᱨᱟᱹᱥᱠᱟᱹ ᱢᱟᱱᱮ ᱵᱩᱡᱷᱟᱹᱜ ᱜᱮᱭᱟ, ᱥᱟᱞᱟ ᱟᱨᱚ ᱨᱟᱹᱥᱠᱟᱹ ᱵᱩᱡᱷᱟᱹᱜ ᱜᱮᱭᱟ᱾ ᱛᱟᱭ ᱛᱚ? ᱱᱚᱜᱼᱚᱭ ᱧᱮᱞ ᱛᱟᱵᱚᱱ ᱯᱮ᱾ ᱟᱹᱰᱤ ᱪᱚᱨᱚᱠ ᱮᱠᱫᱚᱢ ᱯᱚᱨᱤᱥᱠᱟᱨ ᱯᱚᱨᱤᱥᱠᱟᱨ ᱵᱷᱟᱵᱮ ᱥᱟᱞᱟᱭᱮᱜᱼᱟᱭ᱾ ᱵᱟᱝᱠᱷᱟᱱ ᱱᱚᱣᱟ ᱡᱟᱹᱥᱛᱤ ᱵᱟᱝ ᱥᱟᱞᱟ ᱨᱮ ᱪᱟᱹᱞᱩ ᱠᱚᱜᱼᱟ, ᱠᱤᱱᱛᱩ ᱡᱟᱹᱥᱛᱤ ᱵᱮᱥ ᱞᱮᱠᱟ ᱥᱟᱞᱟ ᱠᱟᱛᱮ ᱡᱚᱢ ᱞᱮᱠᱷᱟᱱ ᱱᱚᱣᱟ ᱟᱨᱚ ᱴᱮᱥᱴᱤ ᱵᱩᱡᱷᱟᱹᱜᱼᱟ ᱡᱚᱢ ᱥᱚᱢᱚᱭ ᱨᱮ᱾ ᱦᱚ, ᱠᱟᱹᱴᱤᱡ ᱪᱩᱞᱩᱝ ᱟᱡ ᱵᱟᱵᱟ ᱥᱟᱞᱟᱜ ᱨᱚᱯᱚᱲ ᱠᱮᱜᱼᱤᱧ ᱥᱮ ᱵᱟᱝᱟ ᱱᱚᱜᱼᱚᱭ᱾ ᱦᱚ, ᱦᱚ, ᱞᱟᱹᱭ ᱢᱮ, ᱪᱮᱫ ᱦᱩᱭ ᱠᱟᱱᱟ? ᱪᱮᱫ ᱫᱚᱨᱠᱟᱨ ᱛᱟᱢ? ᱤᱪᱟᱹᱜ ᱦᱟᱹᱠᱩ ᱵᱟᱝ ᱡᱚᱢ ᱠᱚᱣᱟᱢ? ᱪᱮᱫ ᱫᱚᱨᱠᱟᱨ ᱞᱟᱹᱭ ᱢᱮ? ᱧᱮᱞ ᱢᱮ, ᱠᱮᱢᱮᱨᱟ ᱥᱟᱢᱟᱝ ᱨᱮ ᱯᱩᱨᱟᱹ ᱪᱩᱯᱪᱟᱯ᱾ ᱪᱮᱫ ᱦᱚᱸ ᱵᱟᱭ ᱵᱟᱰᱟᱭᱟ, ᱪᱮᱫ ᱦᱚᱸ ᱵᱟᱭ ᱵᱟᱰᱟᱭᱟ᱾ ᱦᱚᱞᱟ ᱜᱮ ᱦᱩᱭ ᱠᱟᱱᱟᱭ, ᱪᱮᱫ ᱦᱚᱸ ᱵᱟᱭ ᱵᱟᱰᱟᱭᱟ᱾ ᱪᱷᱩᱱᱟ ᱵᱤᱴᱤ, ᱪᱷᱩᱱᱟ ᱵᱤᱴᱤ, ᱪᱷᱩᱱᱟ ᱵᱤᱴᱤ᱾ ᱛᱚ ᱴᱷᱤᱠ ᱜᱮᱭᱟ, ᱧᱮᱞ ᱢᱮ, ᱠᱮᱢᱮᱨᱟ ᱡᱮᱢᱛᱤ ᱱᱚᱱᱛᱮ ᱟᱹᱪᱩᱨ ᱜᱮ᱾ ᱪᱮᱫ ᱦᱩᱭ ᱠᱟᱱᱟ, ᱪᱮᱫ ᱦᱩᱭ ᱠᱟᱱᱟ? ᱥᱮᱨᱮᱧᱮᱜᱼᱟᱢ? ᱪᱚᱞ, ᱤᱧᱟᱹᱜ ᱫᱟᱠᱟ ᱥᱮ ᱮᱱ ᱛᱤᱧᱟ᱾ ᱦᱮᱸ, ᱦᱮᱸ᱾ ᱞᱚᱜᱚᱱ ᱯᱷᱟᱴᱟᱯᱷᱟᱴ ᱥᱟᱞᱟᱭ ᱢᱮ ᱦᱟᱹᱠᱩ᱾ ᱦᱮᱸ, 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 ᱦᱮᱸ᱾ ᱛᱟᱨᱯᱚᱨᱮ ᱪᱚᱸᱫᱟ ᱤᱧ ᱦᱟᱸᱜ᱾